ᱠᱟᱱᱟ, ᱵᱟᱹᱞᱤᱧ ᱵᱟᱲᱟᱭ ᱟᱠᱟᱫ᱾ ᱟᱵᱚ ᱫᱚᱵᱚ ᱦᱮᱡ ᱟᱠᱟᱱᱟ ᱱᱟᱜ, ᱱᱚᱣᱟ ᱫᱚ ᱠᱮᱣᱚᱱᱡᱷᱚᱨ ᱰᱤᱥᱴᱨᱤᱠᱴ ᱜᱮ᱾ ᱦᱚᱸ᱾ ᱟᱫᱚ ᱱᱚᱣᱟ ᱫᱚ ᱱᱟᱜ ᱠᱮᱣᱚᱱᱡᱷᱚᱨ ᱰᱤᱥᱴᱨᱤᱠᱴ ᱜᱮ, ᱟᱫᱚ ᱟᱹᱞᱤᱧᱟᱜ ᱟᱹᱛᱩ ᱫᱚ ᱱᱟᱜ ᱦᱩᱭᱩᱜ ᱠᱟᱱᱟ ᱥᱤᱨᱤᱲᱟ᱾ ᱦᱚᱸ, ᱥᱤᱨᱤᱲᱟ᱾ ᱦᱳᱭ᱾ ᱟᱪᱪᱷᱟ᱾ ᱟᱫᱚ ᱠᱟᱹᱢᱤ ᱠᱚᱢᱟ ᱪᱮᱫ ᱦᱚᱸ ᱵᱟᱹᱱᱩᱜ ᱟᱱᱟ, ᱟᱫᱚ ᱱᱚᱝᱠᱟ ᱚᱲᱟᱜ ᱠᱚᱨᱮ ᱜᱩᱲᱥᱩᱲᱤ ᱫᱚᱠᱟᱱ ᱢᱮᱱᱟᱜᱼᱟ᱾ ᱟᱪᱪᱷᱟ᱾ ᱟᱫᱚ ᱡᱟᱦᱟᱸ ᱫᱚ ᱢᱟᱨᱟᱝ, ᱢᱟᱱᱮ, ᱨᱤᱠᱥᱤ ᱡᱟᱛᱨᱟ ᱱᱟᱜ ᱦᱩᱭᱩᱜ ᱠᱟᱱᱟ᱾ ᱟᱪᱪᱷᱟ᱾ ᱟᱫᱚ ᱚᱱᱟ ᱢᱮᱱ ᱠᱟᱛᱮ ᱜᱮ ᱟᱫᱚ ᱱᱚᱣᱟ ᱠᱚᱫᱚ ᱟᱹᱜᱩ ᱠᱟᱛᱮ ᱱᱚᱣᱟ ᱠᱚᱨᱮ ᱥᱟᱡᱟᱣ ᱵᱟᱲᱟ ᱟᱠᱚ ᱠᱟᱱᱟ ᱦᱚᱲ ᱠᱚ᱾ ᱟᱪᱪᱷᱟ᱾ ᱜᱚᱢᱠᱮ, ᱱᱚᱣᱟ ᱫᱚ ᱛᱤᱱᱟᱹᱜ ᱫᱤᱱ ᱦᱩᱭᱩᱜ ᱠᱟᱱᱟ? ᱪᱮᱫ ᱞᱮᱠᱟ, ᱚᱠᱟ ᱢᱟᱥ ᱨᱮ ᱦᱩᱭᱩᱜ ᱠᱟᱱᱟ? ᱪᱮᱫ ᱞᱮᱠᱟ ᱫᱚ? ᱢᱮᱱ ᱞᱮᱠᱷᱟᱱ ᱫᱚ ᱟᱵᱚ ᱢᱚᱭᱩᱨᱵᱷᱚᱸᱡᱽ ᱠᱚᱨᱮ ᱠᱷᱚᱱ ᱦᱚᱸᱠᱚ ᱵᱟᱰᱟᱭ ᱜᱮᱭᱟ, ᱰᱷᱮᱝᱠᱟᱱᱟᱞ ᱠᱚᱨᱮ ᱠᱚ ᱵᱟᱰᱟᱭ ᱜᱮᱭᱟ, ᱵᱩᱡᱷᱟᱹᱣ ᱥᱮ? ᱟᱪᱪᱷᱟ᱾ ᱯᱨᱚᱠᱨᱤᱛᱚ ᱨᱮ ᱮᱠᱪᱩᱭᱟᱞᱤ ᱱᱚᱣᱟ ᱨᱤᱠᱥᱤ ᱡᱟᱛᱨᱟ ᱫᱚ ᱵᱚᱦᱩᱛ ᱫᱤᱱ ᱠᱷᱚᱱᱟᱜ ᱦᱩᱭᱩᱜ ᱠᱟᱱ ᱛᱟᱦᱮᱸᱫ᱾ ᱟᱪᱪᱷᱟ᱾ ᱟᱫᱚ ᱱᱚᱝᱠᱟ ᱜᱮ ᱡᱮᱛᱮ ᱵᱮᱲᱮ ᱱᱩᱭ ᱡᱚᱜᱽᱫᱤᱥ ᱥᱚᱨᱠᱟᱨ, ᱟᱪᱪᱷᱟ, ᱡᱮᱛᱮ ᱵᱮᱲᱮ ᱧᱮᱞ ᱠᱮᱫᱟ ᱵᱟᱨᱭᱟ ᱵᱩᱨᱩ ᱢᱤᱫ ᱴᱷᱮᱱ, ᱵᱟᱨᱭᱟ ᱵᱩᱨᱩ ᱡᱮᱛᱮ ᱵᱮᱲᱮ ᱢᱤᱫ ᱴᱷᱮᱱ ᱟᱠᱟᱱᱟ, ᱰᱮᱢ ᱮ ᱛᱚᱞ ᱠᱮᱜᱼᱟ᱾ ᱟᱪᱪᱷᱟ᱾ ᱰᱮᱢ ᱮ ᱛᱚᱞ ᱠᱮᱜᱼᱟ, ᱡᱮᱦᱮᱛᱩ ᱨᱤᱠᱥᱤ ᱡᱟᱛᱨᱟ ᱨᱮ ᱩᱱ ᱡᱚᱦᱚᱜ ᱩᱱᱩᱢ ᱮᱱᱟ᱾ ᱟᱪᱪᱷᱟ᱾ ᱩᱱᱩᱢᱮᱱ ᱯᱚᱨᱮ ᱨᱤᱠᱥᱤ, ᱟᱫᱚ ᱚᱱᱟ ᱡᱟᱛᱨᱟ ᱨᱮᱢᱟ ᱚᱱᱟ ᱢᱟ ᱠᱟᱹᱴᱤᱡ ᱡᱟᱭᱜᱟ ᱵᱟᱹᱱᱩᱜ ᱟᱹᱱᱤᱡ᱾ ᱦᱚᱸ᱾ ᱟᱫᱚ ᱢᱮᱱ ᱠᱟᱛᱮ ᱮᱱᱠᱷᱟᱱ ᱱᱚᱣᱟ ᱡᱟᱭᱜᱟ ᱨᱮ ᱩᱱᱤ ᱫᱚᱠᱚ ᱥᱛᱷᱟᱱ ᱠᱚ ᱮᱢᱟᱜ ᱫᱮᱭᱟ᱾ ᱟᱪᱪᱷᱟ, ᱜᱚᱢᱠᱮ, ᱱᱚᱰᱮ ᱫᱚ ᱱᱟᱜ ᱪᱤᱞᱤ ᱵᱚᱸᱜᱟ ᱢᱮᱱᱟᱭᱟ ᱱᱚᱰᱮ? ᱱᱚᱰᱮ ᱫᱚ ᱱᱟᱜ ᱢᱟ ᱪᱚᱨᱪᱤᱠᱟ ᱜᱮ᱾ ᱢᱟ ᱪᱚᱨᱪᱤᱠᱟ ᱜᱮ ᱢᱮᱱᱟᱭᱟ᱾ ᱟᱪᱪᱷᱟ, ᱴᱷᱤᱠ ᱜᱮᱭᱟ᱾ ᱱᱚᱰᱮ ᱛᱤᱱᱟᱹᱜ ᱵᱚᱨᱥᱚ ᱜᱟᱱ ᱦᱩᱭᱱᱟ ᱵᱚᱸᱜᱟ ᱪᱟᱹᱞᱩ ᱟᱠᱟᱱᱟ ᱱᱚᱝᱠᱟ ᱜᱮ? ᱟᱹᱞᱤᱧ ᱫᱚ ᱵᱟᱹᱞᱤᱧ ᱩᱭᱦᱟᱹᱨ ᱛᱤᱭᱳᱜᱟ᱾ ᱟᱪᱪᱷᱟ, ᱴᱷᱤᱠ ᱜᱮᱭᱟ᱾ ᱟᱹᱞᱤᱧᱟᱜ ᱢᱟᱲᱟᱝ ᱦᱟᱸᱜ 40 ᱜᱟᱱ ᱵᱚᱭᱮᱥ ᱦᱩᱭᱩᱜ ᱠᱟᱱ ᱜᱮᱭᱟ ᱱᱟᱜ, 40, 45 ᱜᱟᱱ᱾ ᱢᱟᱱᱮ ᱚᱱᱟ ᱢᱟᱲᱟᱝ ᱠᱷᱚᱱᱟᱜ ᱦᱩᱭᱩᱜ ᱠᱟᱱ ᱛᱟᱦᱮᱸᱫ ᱜᱮᱭᱟ? ᱦᱮᱸ, ᱚᱱᱟ ᱢᱟᱲᱟᱝ ᱠᱷᱚᱱᱟᱜ᱾ ᱦᱚᱸ, ᱟᱪᱪᱷᱟ, ᱴᱷᱤᱠ ᱜᱮᱭᱟ᱾ ᱚᱱᱠᱟ ᱜᱮ ᱱᱟᱜ ᱜᱚᱢᱠᱮ, ᱟᱹᱵᱤᱱ ᱫᱚ ᱱᱚᱝᱠᱟ ᱵᱤᱱ ᱟᱹᱜᱩ ᱠᱟᱜ, ᱱᱚᱣᱟ ᱡᱤᱱᱤᱥ ᱠᱚᱵᱤᱱ ᱟᱹᱠᱷᱨᱤᱧᱮᱫᱼᱟ ᱛᱟᱦᱮᱱᱟ᱾ ᱟᱪᱪᱷᱟ, ᱴᱷᱤᱠ ᱜᱮᱭᱟ᱾ ᱟᱹᱵᱤᱱᱟᱜ ᱧᱩᱛᱩᱢ ᱫᱚ ᱱᱟᱜ ᱜᱚᱢᱠᱮ? ᱟᱹᱞᱤᱧᱟᱜ ᱢᱩᱪᱤᱨᱟᱢ ᱴᱩᱰᱩ᱾ ᱟᱪᱪᱷᱟ, ᱥᱤᱨᱤᱲᱟ ᱠᱷᱚᱱᱟᱜ ᱵᱤᱱ ᱦᱮᱡ ᱟᱠᱟᱱᱟ? ᱥᱤᱨᱤᱲᱟ, ᱥᱤᱨᱤᱲᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ ᱜᱚᱢᱠᱮ, ᱱᱚᱣᱟ ᱜᱚᱢᱠᱮ ᱱᱟᱦᱟᱜ ᱛᱚᱵᱮ ᱠᱷᱟᱱ ᱱᱚᱣᱟ ᱟᱹᱲᱩ ᱠᱚ ᱟᱹᱠᱷᱨᱤᱧᱮᱫᱼᱟ ᱱᱟᱦᱟᱜ, ᱟᱹᱲᱩ ᱠᱚ, ᱢᱟᱹᱨᱤᱪ ᱠᱚ, ᱨᱟᱹᱥᱩᱱ ᱠᱚ, ᱡᱚᱛᱚ ᱞᱮᱠᱟᱱ ᱡᱤᱱᱤᱥ ᱦᱚᱸ, ᱯᱚᱱᱤᱨ, ᱢᱟᱱᱮ ᱪᱮᱫ ᱠᱚ, ᱜᱨᱚᱥᱟᱨᱤ ᱫᱚᱠᱟᱱ ᱨᱮᱱᱟᱜ ᱡᱚᱛᱚ ᱞᱮᱠᱟᱱ ᱡᱤᱱᱤᱥ ᱦᱚᱸ ᱟᱹᱠᱷᱨᱤᱧᱮᱫᱼᱟ ᱱᱟᱦᱟᱜ ᱜᱚᱢᱠᱮ ᱛᱟᱵᱚ᱾ ᱪᱮᱫ ᱵᱤᱱ ᱢᱮᱱ ᱠᱮᱭᱟ ᱱᱟᱦᱟᱜ ᱧᱩᱛᱩᱢ ᱛᱟᱵᱤᱱ? ᱢᱩᱪᱤᱨᱟᱢ ᱴᱩᱰᱩ᱾ ᱢᱩᱪᱤᱨᱟᱢ ᱴᱩᱰᱩ᱾ ᱦᱳᱭ᱾ ᱟᱪᱪᱷᱟ, ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ, ᱟᱹᱵᱤᱱ ᱱᱤᱱᱟᱹᱜ ᱞᱤᱧ ᱠᱩᱞᱤ ᱠᱮᱫ ᱵᱤᱱᱟ, ᱨᱚᱲ ᱛᱮ ᱴᱷᱤᱠ ᱜᱮᱭᱟ ᱛᱚᱵᱮ ᱠᱷᱟᱱ ᱜᱚᱢᱠᱮ᱾ ᱟᱹᱵᱤᱱ ᱡᱩᱫᱤ ᱪᱮᱱᱮᱞ ᱨᱮᱵᱤᱱ ᱛᱟᱦᱮᱱ ᱠᱟᱱᱟ, ᱟᱹᱰᱤ ᱟᱹᱰᱤ ᱥᱟᱨᱦᱟᱣ᱾ ᱦᱚᱸ, ᱴᱷᱤᱠ ᱜᱮᱭᱟ᱾ ᱟᱨ ᱱᱚᱣᱟ ᱠᱚᱫᱚ ᱠᱟᱹᱡ ᱵᱚ ᱵᱟᱲᱟᱭᱟ ᱢᱮᱱᱛᱮ ᱟᱹᱵᱤᱱ ᱪᱮᱱᱮᱞ ᱨᱮᱵᱤᱱ ᱦᱳᱭ, ᱴᱷᱤᱠ ᱜᱮᱭᱟ᱾ ᱫᱟᱲᱮᱭᱟᱜ ᱠᱷᱟᱱ ᱢᱟ ᱱᱟᱯᱟᱭ ᱜᱮᱭᱟ᱾ ᱦᱳᱭ, ᱱᱟᱯᱟᱭ ᱜᱮᱭᱟ᱾ ᱴᱷᱤᱠ ᱜᱮᱭᱟ, ᱛᱚ ᱚᱱᱠᱟ ᱜᱮ ᱡᱚᱢ᱾